ᱠᱚ ᱥᱟᱱᱟᱢ ᱠᱚᱜᱮ ᱡᱚᱦᱟᱨ ᱜᱮ, ᱟᱨ ᱢᱤᱫ ᱫᱷᱟᱣ ᱥᱟᱹᱜᱩᱱ ᱫᱟᱨᱟᱢ ᱢᱮᱱᱟᱜ ᱠᱟᱫᱟ ᱱᱚᱣᱟ ᱟᱵᱚᱣᱟᱜ ᱪᱮᱢ ᱥᱚᱨᱮᱱ ᱤᱭᱩᱴᱩᱵᱽ ᱪᱮᱱᱮᱞ ᱨᱮ᱾ ᱛᱚ ᱜᱟᱛᱮ ᱠᱚ, ᱱᱚᱰᱮ ᱫᱚ ᱢᱤᱱᱟᱹᱧ ᱠᱟᱫᱤᱧᱟ ᱪᱟᱭ ᱵᱟᱜᱟᱱ ᱛᱟᱞᱟᱨᱮ ᱢᱤᱱᱟᱹᱧ ᱠᱟᱫᱤᱧᱟ᱾ ᱟᱨ ᱱᱚᱣᱟ ᱯᱞᱮᱥ ᱫᱚ ᱦᱩᱭᱩᱜ ᱠᱟᱱᱟ ᱯᱟᱞᱟᱢᱟᱰᱩ, ᱟᱨ ᱱᱚᱣᱟ ᱨᱮᱱᱟᱜ ᱰᱤᱥᱴᱨᱤᱠ ᱫᱚ ᱦᱩᱭᱩᱜ ᱠᱟᱱᱟ ᱤᱰᱠᱤ ᱰᱤᱥᱴᱨᱤᱠ ᱨᱮ ᱢᱤᱱᱟᱹᱧ ᱠᱟᱫᱤᱧᱟ᱾ ᱛᱚ ᱜᱟᱛᱮ ᱠᱚ, ᱱᱚᱣᱟ ᱫᱚ ᱮᱠᱮᱱ ᱪᱟᱭ ᱵᱟᱜᱟᱱ ᱠᱟᱱᱟ᱾ ᱟᱨ ᱪᱟᱭ ᱵᱟᱜᱟᱱ ᱨᱮᱜᱮ ᱠᱟᱹᱴᱤᱡ ᱢᱟᱹᱴᱤᱡ ᱠᱟᱹᱢᱤ ᱢᱮᱱᱟᱜ ᱠᱟᱫᱟ, ᱨᱟᱱ ᱞᱟᱜᱟᱣ, ᱡᱮᱭᱥᱮ ᱜᱷᱟᱥ ᱠᱚ ᱡᱟᱱᱟᱢ ᱠᱚᱜᱼᱟ ᱚᱱᱟ ᱪᱟᱭ ᱪᱮᱛᱟᱱ ᱨᱮ, ᱟᱨ ᱚᱱᱟ ᱠᱚᱜᱮ ᱠᱟᱹᱢᱤ ᱵᱟᱲᱟᱭ ᱦᱩᱭᱩᱜ ᱠᱟᱱᱟ᱾ ᱟᱨ ᱡᱟᱦᱟᱱᱟᱜ ᱞᱟᱹᱴᱩᱜ ᱠᱷᱟᱡ ᱫᱚ ᱚᱱᱟ ᱠᱚ ᱫᱟᱨᱮ ᱠᱚ ᱜᱮᱫ ᱜᱤᱰᱤ ᱠᱟᱜ ᱢᱮ᱾ ᱛᱚ ᱱᱚᱜᱼᱚ ᱱᱤᱭᱟᱹ ᱪᱟᱭ ᱵᱟᱜᱟᱱ ᱨᱮᱞᱮ ᱠᱟᱹᱢᱤ ᱠᱟᱱᱟ ᱜᱟᱛᱮ ᱠᱚ, ᱧᱮᱞ ᱫᱟᱲᱮᱜ ᱯᱮ᱾ ᱟᱨ ᱚᱱᱟ ᱪᱟᱭ ᱵᱟᱜᱟᱱ ᱫᱚ ᱪᱮᱫ ᱛᱮᱫ ᱠᱚ ᱦᱟᱛᱟᱣᱟ, ᱪᱟᱭ ᱫᱚ ᱪᱮᱫ ᱞᱮᱠᱟ ᱵᱮᱱᱟᱜ ᱠᱟᱱᱟ, ᱚᱱᱟ ᱫᱚ ᱦᱩᱭᱩᱜ ᱠᱟᱱᱟ ᱡᱟᱦᱟᱸ ᱫᱚ ᱩᱫᱩᱜ ᱵᱚᱱᱟᱹᱧ᱾ ᱛᱚ ᱚᱱᱟ ᱨᱮᱱᱟᱜ ᱡᱚ ᱵᱚᱱ ᱧᱮᱞ ᱠᱟᱜ ᱜᱮ ᱪᱮᱫ ᱞᱮᱠᱟ ᱡᱚᱜᱼᱟ᱾ ᱛᱚ ᱜᱟᱛᱮ ᱠᱚ, ᱦᱚᱸᱜᱼᱚᱭ ᱮᱠᱮᱱ ᱪᱟᱭ ᱫᱟᱨᱮ ᱠᱟᱱᱟ, ᱧᱮᱞ ᱫᱟᱲᱮᱜ ᱯᱮ, ᱪᱟᱭ ᱫᱟᱨᱮ ᱠᱟᱱᱟ᱾ ᱛᱚ ᱦᱚᱸᱜᱼᱚ ᱱᱚᱝᱠᱟ ᱪᱟᱭ ᱫᱟᱨᱮ ᱠᱟᱱᱟ, ᱟᱹᱰᱤ ᱪᱚᱴ ᱛᱮ ᱢᱮᱱᱟᱜ ᱠᱟᱫᱟ᱾ ᱦᱟᱱᱮ ᱧᱮᱞ ᱫᱟᱲᱮᱜ ᱯᱮ, ᱜᱚᱴᱟ ᱠᱚ ᱨᱚᱦᱚᱭ ᱠᱟᱫᱟ᱾ ᱮᱠᱮᱱ ᱪᱟᱭ ᱵᱟᱜᱟᱱ ᱠᱟᱱᱟ᱾ ᱛᱚ ᱚᱱᱟ ᱨᱮᱱᱟᱜ ᱡᱚ ᱫᱚ ᱦᱚᱸᱜᱼᱚᱭ ᱧᱮᱞ ᱫᱟᱲᱮᱜ ᱯᱮ, ᱦᱚᱸᱜᱼᱚ ᱱᱤᱭᱟᱹ ᱡᱚ ᱠᱟᱱᱟ᱾ ᱦᱚᱸᱜᱼᱚᱭ ᱱᱚᱣᱟ ᱠᱟᱱᱟ ᱡᱚ, ᱪᱟᱭ ᱡᱚ ᱫᱚ ᱦᱚᱸᱜᱼᱚᱭ ᱪᱟᱭ ᱡᱚ ᱠᱟᱱᱟ ᱱᱤᱭᱟᱹ ᱫᱚ ᱜᱟᱛᱮ ᱠᱚ᱾ ᱟᱨ ᱵᱟᱦᱟᱜᱼᱟ ᱦᱚᱸᱜᱼᱚ ᱱᱤᱭᱟᱹ, ᱦᱚᱸᱜᱼᱚᱭ ᱵᱟᱦᱟᱜᱼᱟ, ᱱᱚᱝᱠᱟ ᱯᱩᱸᱰ ᱯᱩᱸᱰ ᱵᱟᱦᱟᱜᱼᱟ, ᱯᱩᱸᱰ ᱯᱩᱸᱰ ᱵᱟᱦᱟᱜᱼᱟ᱾ ᱱᱚᱣᱟ ᱫᱚ ᱪᱟᱭ ᱵᱟᱦᱟ ᱠᱟᱱᱟ ᱟᱨ ᱪᱟᱭ ᱡᱚ ᱦᱚᱸᱜᱼᱚᱭ᱾ ᱟᱨ ᱪᱟᱭ ᱫᱚᱠᱚ ᱵᱮᱱᱟᱣ ᱮᱫᱟ ᱦᱟᱸᱜ ᱜᱟᱛᱮ ᱠᱚ, ᱱᱚᱣᱟ ᱪᱚᱴ ᱛᱮᱧ ᱨᱟᱠᱟᱵ ᱠᱟᱱᱟ, ᱧᱮᱞ ᱫᱟᱲᱮᱜ ᱯᱮ ᱫᱟᱬᱟᱱ ᱠᱟᱱᱟ᱾ ᱜᱟᱛᱮ ᱠᱚ, ᱪᱚᱴ ᱛᱮᱧ ᱨᱟᱠᱟᱵ ᱠᱟᱱ ᱛᱟᱵᱚᱱᱟ ᱵᱩᱨᱩ ᱥᱮᱫ᱾ ᱛᱚ ᱜᱟᱛᱮ ᱠᱚ, ᱦᱟᱱᱮ ᱧᱮᱞ ᱫᱟᱲᱮᱜ ᱠᱟᱱᱟ ᱯᱮ, ᱪᱟᱸᱫᱚ ᱫᱚ ᱵᱟᱭ ᱦᱟᱹᱥᱩᱨ ᱠᱟᱱᱟᱭ, ᱩᱱᱤ ᱧᱮᱞᱚᱜ ᱠᱟᱱ ᱜᱮᱭᱟᱭ᱾ ᱱᱚᱛᱮ ᱫᱚ ᱪᱟᱸᱫᱚ ᱵᱟᱭ ᱦᱟᱹᱥᱩᱨ ᱠᱟᱱᱟᱭ, ᱧᱮᱞ ᱫᱟᱲᱮᱭᱟᱯᱮ᱾ ᱞᱚᱜᱽ ᱵᱷᱚᱜᱽ ᱦᱟᱹᱥᱩᱨᱚᱜᱼᱟᱭ 6:30 ᱵᱟᱡᱮ ᱞᱮᱠᱟ ᱱᱚᱛᱮ ᱠᱮᱨᱟᱞ ᱨᱮᱫᱚ᱾ ᱛᱚ ᱦᱚᱸᱜᱼᱚ ᱱᱚᱝᱠᱟ ᱢᱤᱫ ᱱᱟᱠᱷᱟ ᱛᱮᱠᱚ ᱜᱮᱫ ᱤᱫᱤᱭᱟ, ᱟᱨ ᱱᱤᱭᱟᱹ ᱥᱟᱠᱟᱢ ᱜᱮᱠᱚ ᱜᱮᱫᱟ ᱢᱮᱥᱤᱱ ᱛᱮ, ᱟᱨ ᱱᱚᱣᱟ ᱥᱟᱠᱟᱢ ᱜᱮᱫ ᱠᱟᱛᱮ ᱜᱮᱠᱚ ᱟᱹᱨᱩᱵ ᱥᱟᱯᱷᱟᱭᱟ ᱟᱨ ᱱᱚᱣᱟ ᱛᱮᱜᱮ ᱪᱟᱭ ᱵᱮᱱᱟᱜ ᱠᱟᱱᱟ ᱜᱟᱛᱮ ᱠᱚ᱾ ᱟᱫᱚ ᱦᱚᱸᱜᱼᱚ ᱱᱚᱝᱠᱟ ᱠᱚ ᱪᱟᱥ ᱠᱟᱜᱼᱟ, ᱧᱮᱞ ᱛᱟᱵᱚᱱ ᱯᱮ᱾ ᱚᱱᱠᱟ ᱯᱩᱨᱟᱹ ᱠᱚ ᱪᱟᱥ ᱠᱟᱫᱟ, ᱧᱮᱞ ᱫᱟᱲᱮᱭᱟᱜ ᱯᱮ, ᱮᱠᱫᱚᱢ ᱟᱹᱰᱤ ᱢᱚᱡᱽ ᱧᱮᱞᱚᱜ ᱠᱟᱱᱟ᱾ ᱦᱟᱱᱮ ᱦᱟᱱᱠᱟᱛᱮ ᱱᱚᱜᱼᱚ ᱱᱚᱝᱠᱟ ᱪᱟᱭ ᱡᱟᱹᱥᱛᱤ ᱫᱚᱠᱚ ᱦᱟᱛᱟᱣ ᱮᱫᱟ ᱵᱷᱤᱰᱤᱭᱳ ᱠᱚᱨᱮ ᱫᱚ ᱟᱥᱟᱢ ᱫᱤᱥᱚᱢ ᱨᱮᱱᱟᱜ ᱪᱟᱭ ᱵᱟᱜᱟᱱ᱾ ᱜᱟᱛᱮ ᱠᱚ, ᱟᱹᱰᱤ ᱠᱟᱡᱟᱠ ᱞᱟᱸᱜᱟ ᱦᱩᱭᱱᱟ, ᱫᱟᱬᱟᱱ ᱨᱟᱠᱟᱵ ᱦᱩᱭᱩᱜ ᱠᱟᱱᱟ᱾ ᱧᱮᱞ ᱯᱮ ᱛᱤᱱᱟᱹᱜ, ᱧᱮᱞ ᱫᱟᱲᱮᱭᱟᱜ ᱯᱮ, ᱟᱹᱰᱤ ᱵᱩᱨᱩ ᱨᱮᱠᱚ ᱨᱚᱦᱚᱭ ᱠᱟᱫᱟ᱾ ᱟᱨ ᱦᱟᱱᱮ ᱧᱮᱞᱚᱜ ᱠᱟᱱ ᱚᱱᱟ ᱵᱩᱨᱩ ᱨᱮᱦᱚᱸ ᱢᱮᱱᱟᱜ ᱠᱟᱫᱟ᱾ ᱛᱚ ᱚᱱᱟ ᱵᱩᱨᱩ ᱨᱮᱦᱚᱸ ᱢᱮᱱᱟᱜ ᱠᱟᱜ ᱜᱮᱭᱟ, ᱧᱮᱞ ᱫᱟᱲᱮᱭᱟᱜ ᱠᱟᱱᱟ ᱯᱮ, ᱟᱹᱰᱤ ᱡᱷᱟᱹᱞ ᱜᱮᱭᱟ᱾ ᱛᱚ ᱦᱚᱸᱜᱼᱚ ᱱᱚᱝᱠᱟ ᱢᱮᱱᱟᱜ ᱠᱟᱫᱟ, ᱦᱚᱸᱜᱼᱚ ᱱᱚᱝᱠᱟ ᱠᱚ ᱨᱚᱦᱚᱭᱟ᱾ ᱟᱨ ᱜᱟᱛᱮ ᱠᱚ, ᱱᱚᱣᱟ ᱫᱚᱠᱚ ᱜᱮᱫᱟ, ᱥᱟᱹᱨ ᱥᱟᱹᱨ ᱠᱚ ᱜᱮᱫᱟ᱾ ᱡᱮᱭᱥᱮ ᱱᱚᱝᱠᱟᱛᱮ ᱥᱟᱹᱨ ᱠᱚ ᱜᱮᱫ ᱤᱫᱤ ᱠᱮᱫᱟ, ᱟᱵᱟᱨ ᱦᱟᱱᱛᱮ ᱠᱷᱚᱡ ᱠᱚ ᱜᱮᱫ ᱟᱹᱜᱩᱭᱟ᱾ ᱚᱱᱮ ᱧᱮᱞ ᱛᱟᱵᱚᱱ ᱯᱮ ᱜᱟᱛᱮ ᱠᱚ, ᱦᱟᱱᱮ ᱦᱟᱸᱰᱮ ᱨᱚᱦᱚᱭ ᱠᱟᱫᱟ ᱠᱚ, ᱟᱹᱰᱤ ᱢᱟᱨᱟᱝ ᱡᱟᱭᱜᱟ᱾ ᱱᱚᱛᱮ ᱫᱚ ᱞᱚᱜᱽᱵᱷᱚᱜᱽ 5 ᱵᱤᱜᱷᱟᱹ, 6 ᱵᱤᱜᱷᱟᱹ, 1 ᱮᱠᱚᱲ, 5 ᱮᱠᱚᱲ ᱚᱱᱠᱟ ᱨᱮᱠᱚ ᱨᱚᱦᱚᱭᱟ᱾ ᱱᱚᱛᱮ ᱫᱚ ᱪᱟᱭ ᱠᱷᱟᱡ ᱪᱟᱭ ᱜᱮ, ᱮᱞᱟᱪᱤ ᱠᱷᱟᱡ ᱮᱞᱟᱪᱤ ᱜᱮ᱾ ᱢᱤᱫᱴᱮᱡ ᱪᱟᱥ ᱜᱮ ᱛᱟᱦᱮᱱᱟ, ᱡᱮᱢᱚᱱ 12 ᱢᱟᱥ ᱪᱟᱥ ᱦᱩᱭᱩᱜ᱾ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱢᱚᱡᱽ ᱯᱮ ᱟᱹᱭᱠᱟᱹᱣ ᱠᱮᱫ ᱠᱷᱟᱡ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱞᱟᱭᱤᱠ ᱛᱟᱵᱚᱱ ᱯᱮ ᱟᱨ ᱟᱯᱮ ᱨᱮᱱ ᱜᱟᱛᱮ ᱠᱚ ᱴᱷᱮᱡ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱤᱱᱴᱟᱨᱮᱥᱴᱤᱝ ᱤᱱᱴᱟᱨᱮᱥᱴᱤᱝ ᱢᱚᱡᱽ ᱢᱚᱡᱽ ᱥᱤᱱᱤᱧ ᱩᱫᱩᱜ ᱵᱚᱱᱟ ᱱᱚᱣᱟ HM Soren YouTube channel ᱨᱮ᱾ ᱟᱨ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ ᱥᱟᱱᱟᱢ ᱠᱚ᱾ ᱛᱚᱵᱮ ᱵᱟᱭ ᱵᱟᱭ᱾